ᱱᱚᱜᱼᱚᱭ ᱯᱮ ᱧᱮᱞᱮᱫ ᱛᱟᱵᱚᱱᱟ, ᱱᱚᱣᱟ ᱫᱚ ᱡᱟᱱᱛᱷᱟᱲ ᱥᱳᱲᱮ ᱠᱟᱱᱟ᱾ ᱦᱚᱲ ᱥᱟᱱᱛᱟᱲ ᱥᱚᱢᱟᱡᱽ ᱨᱮ ᱡᱟᱱᱛᱷᱟᱲ ᱥᱳᱲᱮ ᱫᱟᱵᱚᱱ᱾ ᱟᱨ ᱵᱟᱲᱜᱮ ᱥᱮᱫ ᱜᱮ, ᱡᱟᱦᱮᱨ ᱛᱷᱟᱱ ᱥᱮᱫ ᱜᱮᱵᱚᱱ ᱡᱚᱢ ᱮᱫᱟ᱾ ᱱᱚᱣᱟ ᱨᱮᱫᱚ ᱠᱩᱲᱤ ᱜᱤᱫᱽᱨᱟᱹ ᱦᱚᱯᱚᱱ ᱫᱚ ᱵᱟᱠᱚ ᱦᱤᱥᱟᱹ ᱫᱚᱠᱚ ᱧᱟᱢᱟ᱾ ᱟᱵᱚᱣᱟᱜ ᱟᱹᱰᱤ ᱫᱤᱱ ᱠᱷᱚᱡ ᱱᱚᱣᱟ ᱟᱵᱚᱨᱮᱱ ᱢᱟᱨᱮ ᱢᱟᱨᱮ ᱜᱚᱡ ᱜᱩᱨ ᱪᱟᱞᱟᱣ ᱟᱠᱟᱱ ᱦᱟᱯᱲᱟᱢ ᱠᱚᱠᱚ ᱵᱮᱱᱟᱣ ᱦᱚᱴᱚ ᱟᱠᱟᱫᱼᱟ ᱱᱚᱣᱟ ᱱᱤᱭᱚᱢ ᱫᱚ᱾ ᱛᱚ ᱢᱟ ᱧᱮᱞ ᱛᱟᱵᱚᱱ ᱯᱮ᱾ ᱡᱟᱱᱛᱷᱟᱲ ᱵᱟᱨᱮᱛᱮ ᱟᱨ ᱟᱯᱮ ᱪᱮᱫ ᱠᱚᱯᱮ ᱵᱟᱲᱟᱭᱟ, ᱱᱚᱣᱟ ᱯᱮ ᱞᱟᱹᱭ ᱛᱟᱵᱚᱱᱟ᱾ ᱤᱧ ᱦᱚᱸ ᱵᱮᱥ ᱢᱟᱪᱷᱟ ᱛᱮᱫᱚ ᱵᱟᱹᱧ ᱵᱟᱲᱟᱭᱟ, ᱚᱱᱟᱛᱮ ᱰᱷᱮᱨ ᱠᱟᱛᱷᱟ ᱵᱟᱹᱧ ᱞᱟᱹᱭ ᱥᱚᱫᱚᱨ ᱫᱟᱲᱮᱭᱟᱜ ᱠᱟᱱᱟ᱾ ᱛᱚ ᱧᱮᱞ ᱠᱚ ᱛᱟᱵᱚᱱ ᱯᱮ, ᱱᱩᱠᱩ ᱡᱟᱱᱛᱷᱟᱲ ᱥᱳᱲᱮ ᱡᱚᱢ ᱡᱚᱛᱚ ᱢᱮᱱᱟᱜ ᱠᱚᱣᱟ᱾ ᱟᱨ ᱧᱮᱞ ᱠᱚ ᱛᱟᱵᱚᱱ ᱯᱮ, ᱟᱨ ᱰᱷᱮᱨ ᱢᱟᱪᱷᱟᱛᱮ ᱠᱚᱢᱮᱱᱴ ᱠᱟᱛᱮ ᱞᱟᱹᱭᱟᱹᱧ ᱯᱮ, ᱡᱩᱫᱤ ᱯᱮ ᱵᱟᱰᱟᱭ ᱠᱷᱟᱡ, ᱚᱱᱟᱨᱮ ᱟᱨᱦᱚᱸ ᱵᱷᱤᱰᱤᱭᱳᱧ ᱵᱮᱱᱟᱣ ᱛᱟᱵᱚᱱᱟ ᱟᱨᱤᱧ ᱧᱮᱞ ᱦᱚᱪᱚ ᱵᱚᱱᱟ᱾ ᱛᱚ ᱠᱚᱢ ᱢᱟᱪᱷᱟ ᱨᱮ ᱢᱮᱱᱟᱜ ᱠᱚᱣᱟ, ᱱᱩᱠᱩ ᱜᱤᱫᱽᱨᱟᱹ ᱜᱮ ᱰᱷᱮᱨ ᱢᱮᱱᱟᱜ ᱠᱚᱣᱟ, ᱧᱮᱞ ᱠᱚᱯᱮ᱾ ᱟᱨ ᱰᱷᱮᱨ ᱰᱷᱮᱨ ᱥᱳᱲᱮ ᱠᱚ ᱮᱢ ᱠᱟᱣᱟᱫ ᱠᱚᱣᱟ, ᱡᱚᱢ ᱴᱷᱤᱠ ᱩᱛᱟᱹᱨᱚᱜ ᱟᱠᱚ ᱱᱟᱦᱟᱜ᱾ ᱛᱚ ᱢᱟ ᱧᱮᱞ ᱠᱚ ᱛᱟᱵᱚᱱ ᱯᱮ, ᱱᱚᱛᱮ ᱫᱚ ᱟᱨᱦᱚᱸ ᱟᱭᱢᱟ ᱦᱚᱲ ᱠᱚ ᱦᱤᱡᱩᱜ ᱵᱟᱹᱠᱤ ᱢᱮᱱᱟᱜ ᱠᱚᱣᱟ᱾ ᱱᱚᱜᱼᱚᱭ ᱠᱚ ᱡᱳᱲᱳ ᱰᱷᱮᱨ ᱜᱮᱭᱟ ᱥᱮ, ᱟᱹᱣᱨᱤ ᱠᱚ ᱦᱟᱹᱴᱤᱧ ᱪᱟᱵᱟᱭᱟ᱾ ᱩᱱᱠᱩ ᱚᱱᱠᱟᱛᱮ ᱧᱮᱞ ᱠᱚᱯᱮ᱾ ᱟᱨ ᱱᱚᱣᱟ ᱵᱷᱤᱰᱤᱭᱳ ᱫᱚ ᱰᱷᱮᱨ ᱵᱟᱝ ᱡᱤᱞᱤᱧ ᱵᱮᱱᱟᱣ ᱠᱟᱛᱮ ᱥᱚᱨᱴ ᱢᱟᱪᱷᱟ ᱛᱮᱜᱮᱧ ᱵᱮᱱᱟᱣᱟ, ᱪᱮᱫᱟᱜ ᱠᱤᱥᱟᱹ ᱠᱩᱫᱩᱢ ᱞᱟᱹᱜᱤᱫ ᱤᱧ ᱴᱷᱮᱱ ᱠᱟᱛᱷᱟ ᱜᱮ ᱵᱟᱹᱱᱩᱜᱼᱟ, ᱚᱱᱟ ᱤᱭᱟᱹᱛᱮ᱾ ᱟᱨ ᱡᱟᱱᱛᱷᱟᱲ ᱥᱳᱲᱮ ᱥᱤᱵᱤᱞ ᱜᱤᱧ ᱧᱮᱞ ᱮᱫᱟ, ᱚᱱᱟᱛᱮ ᱨᱮᱸᱜᱮᱡ ᱦᱚᱸ ᱨᱮᱸᱜᱮᱡ ᱟᱠᱟᱫᱤᱧᱟ, ᱥᱟᱨᱟᱫᱤᱱ ᱠᱷᱚᱱ ᱛᱷᱚᱲᱟ ᱜᱟᱱ ᱜᱤᱧ ᱡᱚᱢ ᱟᱠᱟᱫᱼᱟ᱾ ᱚᱱᱟ ᱤᱭᱟᱹᱛᱮ ᱱᱚᱣᱟ ᱵᱷᱤᱰᱤᱭᱳ ᱧᱮᱞ ᱠᱟᱛᱮ ᱫᱚ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱥᱟᱵᱥᱠᱨᱟᱭᱤᱵ ᱫᱚ ᱟᱹᱰᱤ ᱡᱟᱹᱨᱩᱨᱤ ᱜᱮᱭᱟ᱾ ᱟᱨ ᱟᱯᱮ ᱟᱯᱟᱱ ᱟᱹᱯᱤᱱ ᱟᱹᱛᱩ ᱨᱮ ᱦᱩᱭ ᱵᱟᱲᱟᱣ ᱠᱟᱱᱟ ᱥᱮ ᱵᱟᱝ ᱡᱟᱱᱛᱷᱟᱲ, ᱛᱚ ᱱᱚᱣᱟ ᱯᱮ ᱠᱚᱢᱮᱱᱴ ᱠᱟᱛᱮ ᱯᱮ ᱞᱟᱹᱭᱟ᱾ ᱟᱨ ᱚᱠᱟ ᱵᱚᱸᱜᱟ ᱨᱮ ᱡᱟᱱᱛᱷᱟᱲ ᱥᱳᱲᱮ ᱠᱚ ᱵᱮᱱᱟᱣ ᱮᱫᱟ, ᱚᱱᱟ ᱯᱮ ᱞᱟᱹᱭᱟ᱾ ᱢᱮᱱᱠᱷᱟᱱ ᱛᱚ ᱫᱩᱨᱜᱟ ᱯᱩᱡᱟ ᱫᱮᱵᱤ, ᱚᱱᱟ ᱯᱚᱨᱮ ᱨᱮᱠᱚ ᱢᱟᱱᱟᱣᱟ ᱱᱤᱭᱟᱹ ᱫᱚ ᱵᱚᱞᱮ, ᱟᱨ ᱠᱟᱹᱞᱤ ᱠᱷᱚᱡ ᱞᱟᱦᱟ ᱨᱮᱠᱚ ᱢᱟᱱᱟᱣᱟ, ᱚᱱᱟ ᱵᱤᱪ ᱨᱮᱠᱚ ᱢᱟᱱᱟᱣᱟ᱾ ᱛᱚ ᱢᱟ ᱟᱯᱮ ᱠᱚᱢᱮᱱᱴ ᱠᱟᱛᱮ ᱯᱮ ᱞᱟᱹᱭᱟ᱾ ᱴᱷᱤᱠ ᱜᱮᱭᱟ, ᱵᱷᱤᱰᱤᱭᱳ ᱰᱷᱮᱨ ᱡᱤᱞᱤᱧᱚᱜ ᱠᱷᱟᱡ ᱫᱚ ᱧᱮᱧᱮᱞ ᱦᱚᱸ ᱟᱹᱲᱤᱥ ᱜᱮᱯᱮ ᱟᱹᱭᱠᱟᱹᱣᱟ, ᱚᱱᱟ ᱤᱭᱟᱹᱛᱮ ᱱᱚᱸᱰᱮ ᱜᱤᱧ ᱢᱩᱪᱟᱹᱫ ᱠᱟᱜ ᱠᱟᱱᱟ᱾